ᱥᱟᱱᱛᱟᱞ ᱵᱚᱭᱦᱟ ᱠᱚ ᱤᱥᱟᱹᱭᱮᱱᱟ ᱟᱨ ᱤᱥᱟᱹᱭ ᱠᱟᱛᱮ ᱢᱤᱫᱴᱮᱱ ᱱᱟᱣᱟᱱᱟᱜ ᱢᱟᱹᱡᱷᱤ ᱛᱷᱟᱱ ᱠᱚ ᱵᱮᱨᱮᱫ ᱠᱮᱫᱟ᱾ ᱟᱨ ᱠᱚ ᱵᱟᱰᱟᱭ ᱠᱮᱫᱟ ᱢᱟᱹᱡᱷᱤ ᱯᱟᱨᱟᱱᱤᱠ, ᱱᱩᱠᱩ ᱢᱟᱠᱚ ᱤᱥᱟᱹᱭ ᱠᱟᱱ, ᱟᱨ ᱤᱥᱟᱹᱭ ᱠᱟᱛᱮ ᱱᱤᱭᱟᱹ ᱢᱟᱹᱡᱷᱤ ᱛᱷᱟᱱ ᱠᱚ ᱵᱮᱨᱮᱫ ᱠᱮᱫᱟ᱾ ᱠᱚ ᱪᱟᱞᱟᱣᱱᱟ, ᱟᱫᱚ ᱠᱚ ᱠᱩᱞᱤ ᱠᱮᱫ ᱠᱚᱣᱟ, "ᱟᱯᱮ ᱫᱚ ᱪᱮᱫᱟᱜ ᱱᱤᱭᱟᱹ ᱢᱟᱹᱡᱷᱤ ᱛᱷᱟᱱ ᱯᱮ ᱵᱮᱨᱮᱫ ᱠᱮᱫᱟ? ᱟᱯᱮ ᱢᱟᱯᱮ ᱫᱷᱚᱨᱚᱢ ᱯᱮ ᱯᱚᱨᱤᱵᱚᱨᱛᱚᱱ ᱟᱠᱟᱫ᱾" ᱛᱚᱵᱮ ᱩᱱᱠᱩ ᱪᱮᱫ ᱠᱚ ᱢᱮᱱ ᱠᱮᱫᱟ? "ᱟᱞᱮ ᱦᱚᱸᱞᱮ ᱱᱤᱭᱟᱹ ᱢᱟᱹᱡᱷᱤ ᱛᱷᱟᱱ ᱞᱮ ᱫᱮᱣᱟ ᱥᱮᱵᱟᱣᱟᱜ ᱠᱟᱱᱟ᱾ ᱟᱞᱮ ᱦᱚᱸ ᱪᱮᱛᱟᱱ ᱠᱷᱚᱡ ᱥᱮ ᱟᱞᱮᱨᱮᱱ ᱠᱚ ᱜᱩᱨᱩ ᱢᱮᱱᱟᱜ ᱠᱚ, ᱩᱱᱠᱩ ᱠᱚ ᱢᱮᱱ ᱠᱮᱫᱟ ᱞᱮ ᱟᱵᱚ ᱦᱚᱸᱵᱚᱱ ᱢᱟᱹᱡᱷᱤ ᱛᱷᱟᱱ ᱵᱚᱱ ᱫᱮᱣᱟ ᱥᱮᱵᱟᱜᱼᱟ᱾" ᱟᱫᱚ ᱠᱚ ᱩᱱᱠᱩ ᱦᱚᱲ ᱠᱚ ᱢᱮᱱ ᱠᱮᱫᱟ, "ᱟᱯᱮ ᱢᱟ ᱫᱷᱚᱨᱚᱢ ᱯᱚᱨᱤᱵᱚᱨᱛᱚᱱ ᱠᱟᱜ ᱯᱮ, ᱟᱯᱮ ᱢᱟ ᱤᱥᱟᱹᱭ ᱥᱮ ᱪᱟᱨᱪ ᱨᱮᱯᱮ ᱫᱮᱣᱟ ᱥᱮᱵᱟᱭ, ᱟᱯᱮ ᱢᱟᱹᱡᱷᱤ ᱛᱷᱟᱱ ᱫᱚ ᱵᱟᱝ ᱜᱟᱱᱚᱜ ᱛᱟᱯᱮᱭᱟ᱾" ᱤᱧᱟᱹᱜ ᱧᱩᱛᱩᱢ ᱠᱟᱱᱟ ᱵᱟᱵᱞᱩ ᱴᱩᱰᱩ ᱟᱨ ᱟᱯᱮ ᱯᱮ ᱧᱮᱞ ᱫᱟ ANH news Bihar. ᱮᱰᱮ ᱢᱮᱥᱮ ᱱᱚᱰᱮ, ᱪᱤᱞᱤ ᱠᱟᱱᱟᱭ ᱭᱟ? ᱚᱨ ᱯᱷᱮᱰ ᱢᱮ ᱱᱚᱰᱮ᱾ ᱢᱟᱹᱡᱷᱤ ᱛᱷᱟᱱ ᱨᱮ ᱫᱮᱡᱚᱜ ᱢᱟᱱᱮ ᱮᱴᱟᱜ ᱡᱟᱭᱜᱟ ᱠᱟᱱ ᱛᱟᱢᱟ, ᱡᱟᱭᱜᱟ ᱢᱟᱹᱡᱷᱤ ᱛᱷᱟᱱᱮᱢ ᱵᱮᱱᱟᱣ ᱠᱟᱜ, ᱡᱟᱭᱜᱟ ᱨᱮᱱᱟᱜ ᱢᱮᱱᱫᱟ᱾ ᱢᱤᱫ ᱦᱚᱲ ᱨᱮᱱ ᱫᱮᱵᱤ ᱫᱮᱵᱛᱟᱢ ᱟᱹᱜᱩᱭᱟ ᱟᱨᱮᱢ ᱟᱹᱰᱩᱭᱟ, ᱟᱨ ᱞᱮ ᱢᱟᱱᱟᱣᱟ ᱥᱮ ᱪᱮᱫ? ᱟᱞᱮ ᱨᱮᱱ ᱵᱚᱸᱜᱟ ᱛᱟᱦᱮᱸ ᱠᱟᱱᱟ ᱥᱮ? ᱛᱚ ᱱᱚᱣᱟ ᱫᱚ ᱵᱟᱹᱲᱤᱡ ᱫᱚ ᱪᱮᱫ ᱠᱟᱱᱟ? ᱟᱢ ᱢᱤᱫ, ᱛᱚ ᱱᱚᱣᱟ ᱫᱮᱡ ᱠᱟᱱᱟᱢ, ᱫᱮᱡ ᱠᱟᱱᱟᱢ ᱫᱚ ᱪᱮᱫ ᱠᱟᱱᱟ ᱱᱚᱣᱟ? ᱫᱮᱡ ᱠᱟᱱᱟᱢ ᱫᱚ ᱪᱮᱫ ᱠᱟᱱᱟ ᱱᱚᱣᱟ ᱫᱚ? ᱫᱮᱡ ᱠᱟᱱᱟᱢ, ᱪᱟᱯᱚᱞ ᱛᱮᱯᱮ ᱫᱮᱡᱚᱜ ᱠᱟᱱᱟ, ᱪᱮᱫ ᱱᱚᱣᱟ ᱫᱚ ᱠᱟᱱᱟ? ᱟᱨ ᱯᱷᱮᱰ ᱢᱮ ᱱᱚᱰᱮ ᱥᱮᱭᱟ᱾ ᱡᱟᱢ ᱥᱟᱵᱮᱭᱟ ᱟᱢ ᱛᱤᱱᱟᱹᱜ ᱫᱮᱡᱚᱜᱼᱟ? ᱳᱭ, ᱪᱮᱫ ᱚᱨ ᱯᱷᱮᱰ ᱢᱮ ᱥᱮ ᱟᱢ ᱫᱚ᱾ ᱟᱵᱚᱣᱟᱜ ᱵᱷᱤᱰᱤᱭᱳ ᱵᱮᱱᱟᱣ ᱫᱟ, ᱩᱱᱤ ᱚᱠᱚᱭᱟᱜ ᱵᱷᱤᱰᱤᱭᱳ ᱵᱮᱱᱟᱣ ᱫᱟ? ᱟᱯᱮ ᱟᱢ ᱵᱟᱞ ᱵᱟᱹᱱᱩᱭᱟ? ᱱᱩᱭ᱾ ᱳᱭ, ᱵᱷᱤᱰᱤᱭᱳ ᱩᱱᱤ ᱵᱮᱱᱟᱣ ᱫᱟ᱾ ᱪᱮᱫ ᱞᱟᱹᱜᱤᱫ? ᱪᱮᱫᱟᱜ ᱮᱢ ᱫᱮᱡ ᱠᱚᱣᱟ? ᱪᱮᱫᱟᱜ ᱪᱟᱯᱚᱞ ᱥᱟᱢ ᱫᱮᱡ ᱠᱚᱣᱟ ᱢᱟᱱᱮ? ᱪᱟᱯᱚᱞ ᱥᱟᱢ, ᱟᱞᱚ ᱵᱟᱹᱱᱩᱜᱼᱟ᱾ ᱳᱭ, ᱱᱩᱭ ᱯᱷᱮᱰᱮ ᱢᱮ, ᱱᱩᱭ ᱯᱷᱮᱰᱮ ᱢᱮ ᱥᱮ, ᱱᱩᱭ ᱯᱷᱮᱰᱮ ᱢᱮ ᱥᱮ᱾ ᱟᱨᱮ, ᱠᱮᱢᱮᱨᱟ ᱟᱹᱪᱩᱨ ᱱᱮ ᱪᱤᱠᱟᱹᱭᱮᱱᱟ ᱟᱫᱚ? ᱪᱤᱠᱟᱹᱭᱮᱱᱟ? ᱪᱮᱫ ᱪᱤᱠᱟᱹ ᱫᱟᱲᱮᱭᱟᱜᱼᱟ ᱠᱮᱢᱮᱨᱟ? ᱠᱮᱢᱮᱨᱟ ᱵᱟᱞᱟ ᱠᱟᱱᱟ ᱩᱱᱤ᱾ ᱪᱟᱵᱟᱭᱮᱢ ᱪᱮᱫᱟᱜ ᱟᱨ ᱫᱚ ᱠᱟᱱᱟ? ᱱᱤᱭᱟᱹ ᱠᱷᱚᱵᱚᱨ ᱫᱚ ᱠᱟᱱᱟ, ᱦᱚᱲ ᱟᱹᱛᱩ ᱧᱩᱛᱩᱢ ᱫᱚ ᱠᱟᱱᱟ ᱵᱟᱡᱟᱨᱜᱟ, ᱠᱟᱨᱟᱢ ᱫᱤᱜᱷᱤ, ᱫᱟᱞᱠᱳᱞᱟ ᱛᱷᱟᱱᱟ᱾ ᱚᱱᱟ ᱚᱱᱛᱚᱨᱜᱚᱛ ᱨᱮ ᱱᱤᱭᱟᱹ ᱜᱷᱚᱴᱚᱱᱟ ᱫᱚ ᱦᱩᱭ ᱟᱠᱟᱱᱟ᱾ ᱟᱨ ᱟᱯᱮ ᱜᱩᱱᱟᱹᱱᱚᱜ ᱛᱟᱵᱚᱱ ᱯᱮ ᱵᱚᱭᱦᱟ, ᱱᱤᱭᱟᱹ ᱟᱨ ᱵᱷᱤᱰᱤᱭᱳ ᱯᱷᱳᱴᱳᱥ ᱯᱮ ᱧᱮᱞᱮᱫ ᱠᱟᱱ ᱜᱮᱭᱟ, ᱪᱮᱫ ᱞᱮᱠᱟ ᱠᱚ ᱫᱮᱡ ᱟᱠᱟᱱᱟ ᱚᱱᱟ ᱢᱟᱹᱡᱷᱤ ᱛᱷᱟᱱ ᱨᱮ᱾ ᱵᱮᱱᱟᱣ ᱠᱮᱫᱟ ᱠᱚ ᱤᱥᱟᱹᱭ ᱵᱚᱭᱦᱟ ᱜᱮ, ᱟᱨ ᱤᱥᱟᱹᱭ ᱵᱚᱭᱦᱟ ᱜᱮ ᱚᱱᱟ ᱢᱟᱹᱡᱷᱤ ᱛᱷᱟᱱ ᱨᱮᱠᱚ ᱫᱮᱡᱚᱜ ᱠᱟᱱᱟ᱾ ᱛᱤᱱᱟᱹᱜ ᱟᱹᱰᱤ ᱡᱩᱫᱟᱹ ᱜᱷᱚᱴᱱᱟ ᱠᱟᱱ ᱛᱟᱵᱚᱱᱟ ᱟᱵᱚ ᱥᱚᱢᱟᱡᱽ ᱛᱟᱞᱟᱨᱮ᱾ ᱟᱵᱚ ᱤᱥᱟᱹᱭ ᱵᱚᱭᱦᱟ ᱠᱚ ᱵᱮᱱᱟᱣᱟ ᱢᱟᱹᱡᱷᱤ ᱛᱷᱟᱱ, ᱟᱨ ᱩᱱᱠᱩ ᱠᱚ ᱢᱮᱛᱟ ᱠᱚ ᱠᱷᱟᱡ, "ᱪᱮᱫᱟᱜ ᱯᱮ ᱵᱮᱱᱟᱣ ᱠᱮᱫᱟ?" ᱛᱚ ᱚᱱᱟ ᱜᱮᱠᱚ ᱵᱟᱹᱲᱤᱡ ᱠᱚ ᱠᱳᱥᱤᱥ ᱮᱫᱟ᱾ ᱟᱨ ᱵᱮᱱᱟᱣ ᱵᱟᱹᱲᱤᱡ ᱠᱟᱛᱮ ᱢᱟ ᱫᱮᱡᱚᱜ ᱟᱠᱚ ᱚᱱᱟ ᱢᱟᱹᱡᱷᱤ ᱛᱷᱟᱱ ᱨᱮ᱾ ᱱᱤᱭᱟᱹ ᱠᱚᱱ ᱥᱟ ᱟᱵᱚ ᱥᱚᱢᱟᱡᱽ ᱨᱮ ᱴᱷᱤᱠ ᱦᱩᱭᱩᱜ ᱠᱟᱱᱟ? ᱟᱯᱮ ᱠᱚᱢᱮᱱᱴ ᱵᱚᱠᱥ ᱨᱮ ᱡᱟᱹᱨᱩᱲ ᱞᱟᱹᱭ ᱯᱮ᱾ ᱱᱤᱝᱠᱟ ᱟᱵᱚ ᱥᱚᱢᱟᱡᱽ ᱨᱮ ᱤᱥᱟᱹᱭ ᱵᱚᱭᱦᱟ ᱠᱚ ᱠᱟᱹᱢᱤᱭᱮᱫ ᱠᱟᱱ, ᱱᱤᱭᱟᱹ ᱦᱚᱸ ᱟᱯᱮ ᱠᱚᱢᱮᱱᱴ ᱵᱚᱠᱥ ᱨᱮ ᱞᱟᱹᱭ ᱯᱮ᱾ ᱟᱯᱮ ᱵᱷᱤᱰᱤᱭᱳ ᱯᱮ ᱧᱮᱞ ᱫᱟᱲᱮᱭᱟᱜ ᱠᱟᱱᱟ, ᱚᱱᱟ ᱢᱟᱹᱡᱷᱤ ᱛᱷᱟᱱ ᱠᱚ ᱫᱮᱡ ᱟᱠᱟᱱᱟ ᱠᱤᱱ, ᱢᱤᱫᱴᱮᱱ ᱵᱟᱵᱟ ᱡᱚᱱᱟᱭ ᱫᱮᱡ ᱟᱠᱟᱱᱟ, ᱢᱤᱫᱴᱮᱱ ᱟᱭᱳ ᱡᱚᱱᱟᱭ ᱫᱮᱡ ᱟᱠᱟᱱᱟ, ᱚᱱᱟ ᱪᱟᱯᱷᱚᱞ ᱤᱭᱟᱹ ᱠᱟᱛᱮᱫ, ᱩᱱᱟᱹᱜ ᱦᱚᱲ ᱥᱟᱢᱟᱝ ᱨᱮ᱾ ᱱᱟᱥᱮᱭᱟᱜ ᱦᱚᱸ ᱵᱚᱛᱚᱨ ᱵᱟᱹᱱᱩᱜ, ᱱᱟᱥᱮᱭᱟᱜ ᱦᱚᱸ ᱞᱟᱡᱟᱣ ᱵᱟᱹᱱᱩᱜ᱾ ᱮᱴᱟᱜ ᱦᱚᱲᱟᱜ ᱫᱷᱚᱨᱚᱢ ᱟᱯᱢᱟᱱ ᱟᱨ ᱮᱴᱟᱜ ᱦᱚᱲᱟᱜ ᱫᱷᱚᱨᱚᱢ ᱨᱮ ᱫᱮᱡᱚᱜ, ᱪᱟᱯᱷᱚᱞ ᱦᱚᱨᱚᱜ ᱠᱟᱛᱮᱫ ᱛᱤᱱᱟᱹᱜ ᱥᱟᱹᱦᱤ ᱜᱮᱭᱟ, ᱛᱤᱱᱟᱹᱜ ᱜᱟᱞᱟᱛ ᱜᱮᱭᱟ, ᱚᱱᱟ ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱤᱥᱠᱮ ᱵᱟᱫ ᱚᱸᱰᱮᱱ ᱠᱚ ᱡᱤᱛᱱᱟ ᱵᱷᱤ ᱥᱚᱢᱟᱡᱽ ᱨᱮᱱ ᱦᱚᱲ ᱠᱚ ᱛᱟᱦᱮᱸ ᱠᱟᱱ, ᱚᱱᱟ ᱵᱟᱫ ᱢᱚᱡᱽ ᱛᱮᱠᱚ ᱥᱟᱯᱷᱟ ᱠᱮᱫᱟ, ᱴᱟᱹᱴᱤ ᱮᱥᱮᱫ ᱠᱮᱫᱟ ᱠᱚ, ᱟᱨ ᱴᱟᱹᱴᱤ ᱮᱥᱮᱫ ᱠᱟᱛᱮᱫ ᱚᱸᱰᱮ ᱠᱚ ᱵᱚᱸᱜᱟ ᱠᱮᱫᱟ, ᱭᱟᱱᱤ ᱠᱤ ᱯᱩᱡᱟᱹ ᱠᱮᱫᱟ ᱠᱚ, ᱡᱚ ᱮᱱᱛᱮ ᱢᱮᱱᱟᱜ ᱟᱹᱫᱤᱵᱟᱹᱥᱤ ᱱᱤᱭᱚᱢ ᱛᱮᱠᱚ ᱯᱩᱡᱟᱹ ᱠᱮᱫᱟ᱾ ᱛᱚᱵᱮ ᱱᱤᱛᱚᱜ ᱴᱟᱹᱴᱤ ᱮᱥᱮᱫ ᱠᱮᱫᱟ, ᱱᱤᱛᱚᱜ ᱚᱸᱰᱮ ᱵᱟᱹᱲᱦᱤᱭᱟᱹ ᱦᱮᱱᱟᱜᱼᱟ, ᱱᱤᱛᱚᱜ ᱠᱮᱥ ᱢᱩᱠᱚᱫᱢᱟ ᱚᱱᱟ ᱟᱛᱳ ᱨᱮ ᱪᱟᱞᱟᱜ ᱠᱟᱱᱟ᱾ ᱢᱟ ᱛᱚᱵᱮ ᱟᱨᱦᱚᱸ ᱠᱚ ᱡᱟᱱᱠᱟᱨᱤ ᱧᱟᱢᱚᱜ ᱠᱷᱟᱡ ᱡᱟᱹᱨᱩᱲ ᱦᱟᱯᱮᱧ ᱞᱟᱹᱭ ᱟᱯᱮᱭᱟ᱾ ᱟᱨ ᱵᱷᱤᱰᱤᱭᱳ ᱯᱮ ᱢᱚᱡᱽ ᱯᱮ ᱟᱹᱭᱠᱟᱹᱣ ᱠᱮᱫᱟ, ᱥᱮᱭᱟᱨ ᱯᱮ, ᱟᱨ ᱤᱧᱟᱹᱜ ᱢᱚᱱᱳᱵᱚᱞ ᱵᱟᱲᱦᱟᱣ ᱞᱟᱹᱜᱤᱫ ᱛᱚ ᱤᱭᱩᱴᱩᱵᱽ ᱥᱟᱵᱥᱠᱨᱟᱭᱤᱵᱽ ᱠᱟᱹᱛᱤᱧ ᱯᱮ, ᱟᱨ ᱱᱤᱭᱟᱹ ᱯᱷᱮᱥᱵᱩᱠ ᱫᱚ ᱯᱷᱚᱞᱳ ᱠᱟᱹᱛᱤᱧ ᱯᱮ᱾ ᱟᱨ ᱠᱚ ᱢᱚᱡᱽ ᱢᱚᱡᱽ ᱠᱟᱛᱷᱟ ᱧᱟᱢ ᱞᱟᱹᱜᱤᱫ ᱛᱮᱯᱮ ᱱᱤᱭᱟᱹ ᱠᱚ ᱠᱟᱹᱢᱤ ᱫᱚ ᱦᱩᱭᱩᱜ ᱛᱟᱯᱮ ᱜᱮᱭᱟ᱾ ᱢᱟ ᱛᱚᱵᱮ ᱧᱟᱯᱟᱢᱟ ᱮᱴᱟᱜ ᱵᱷᱤᱰᱤᱭᱳ ᱨᱮ᱾ ᱡᱚᱦᱟᱨ ᱜᱮ᱾